ᱨᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱛᱮᱦᱮᱧ 1977 ᱥᱟᱞ ᱞᱮᱠᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱵᱮᱛᱠᱩᱸᱫᱽᱨᱤ ᱰᱟᱹᱦᱤ ᱨᱮ ᱡᱟᱦᱟᱸ ᱳᱭᱮᱥᱴ ᱵᱮᱝᱜᱚᱞ ᱨᱮ ᱡᱟᱦᱟᱸᱭ ᱫᱷᱤᱨᱤ ᱵᱤᱫ ᱟᱠᱟᱫ, ᱚᱱᱟ ᱞᱮᱠᱟ ᱛᱮᱜᱮ ᱞᱟᱹᱭᱮᱫ ᱛᱮᱦᱮᱧ ᱫᱚ ᱥᱟᱹᱜᱩᱱ ᱢᱟᱦᱟ ᱠᱟᱱ ᱪᱟᱹᱛ ᱵᱚᱸᱜᱟ ᱢᱩᱞᱩᱜ 11 ᱢᱟᱦᱟ ᱢᱟᱹᱦᱤᱛ ᱠᱟᱱ᱾ ᱛᱮᱦᱮᱧ ᱫᱚ ᱥᱟᱹᱜᱩᱱ ᱢᱟᱦᱟ, ᱢᱟᱹᱦᱤᱛ ᱫᱚ 11 ᱢᱟᱦᱟ, ᱢᱟᱹᱦᱤᱛ ᱫᱚ ᱠᱟᱱ᱾ ᱢᱟ ᱜᱩᱨᱩ ᱜᱚᱢᱠᱮ ᱞᱟᱹᱭ ᱟᱠᱟᱫ, ᱚᱱᱟ ᱜᱩᱨᱩ ᱜᱚᱢᱠᱮᱭᱟᱜ ᱜᱮᱧ ᱯᱨᱚᱪᱟᱨᱮᱫ, ᱫᱷᱚᱨᱢᱚᱣᱟᱜ ᱜᱮ ᱟᱡ ᱚᱞ ᱟᱠᱟᱫ ᱱᱚᱣᱟ ᱥᱟᱨᱱᱟ ᱫᱷᱚᱨᱚᱢ ᱵᱟᱸᱠᱷᱮᱲ ᱯᱚᱛᱚᱵ ᱠᱷᱚᱱ᱾ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱧᱮᱞ ᱛᱟᱵᱚᱱ ᱯᱮ ᱟᱨ ᱛᱚᱞᱟᱥ ᱛᱟᱵᱚᱱ ᱯᱮ᱾ ᱤᱧ ᱞᱟᱹᱭ ᱯᱟᱥᱱᱟᱣᱮᱫ, ᱢᱟ ᱟᱸᱡᱚᱢ ᱛᱟᱵᱚᱱ ᱯᱮ ᱛᱟᱦᱚᱞᱮ᱾ ᱛᱮᱦᱮᱧ ᱫᱚ ᱢᱮᱱ ᱛᱟᱵᱚᱱᱟ, ᱡᱤᱞᱤᱧ ᱦᱚᱨ ᱠᱷᱚᱱ ᱨᱩᱣᱟᱹᱲ ᱠᱟᱛᱮ ᱚᱲᱟᱜ ᱨᱮ ᱦᱟᱺᱰᱤ ᱵᱚᱸᱜᱟ ᱵᱟᱠᱷᱮᱲ᱾ ᱡᱚᱦᱟᱨ ᱜᱚᱸᱥᱟᱭ ᱢᱟᱨᱟᱝ ᱵᱩᱨᱩ, ᱱᱮᱱ ᱫᱚ ᱱᱟᱹᱭ ᱠᱷᱚᱱ ᱨᱩᱣᱟᱹᱲᱮᱫ ᱧᱩᱛᱩᱢ ᱛᱮ ᱡᱷᱟᱨ ᱫᱟᱜ ᱛᱟᱯᱟᱝ ᱫᱟᱜ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱛᱮ ᱞᱟᱜᱟᱜ ᱟᱢ᱾ ᱫᱮᱱ ᱫᱚ ᱱᱩᱭ ᱦᱚᱸ ᱟᱯᱮ ᱥᱟᱶ ᱥᱮᱞᱮᱫ ᱮᱱ ᱜᱩᱴᱤ ᱮᱱᱟᱭ᱾ ᱛᱟᱞᱟ ᱚᱲᱟᱜ ᱟᱥᱚᱱ ᱛᱮ ᱨᱮᱯᱮ ᱴᱷᱟᱹᱣᱠᱟᱹᱭ ᱴᱷᱮᱢᱟ ᱠᱟᱭᱟ᱾ ᱡᱚᱛᱚ ᱜᱮ ᱫᱟᱹᱲ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ᱾ ᱡᱚᱦᱟᱨ᱾ ᱱᱚᱣᱟ ᱫᱚ ᱦᱩᱭᱮᱱ ᱛᱟᱵᱚᱱ᱾ ᱟᱨ ᱚᱱᱟ ᱥᱟᱶ ᱥᱟᱶᱛᱮ ᱢᱩᱪᱟᱹᱫ ᱨᱮᱱᱟᱜ ᱫᱚ ᱱᱚᱣᱟ ᱠᱟᱱ᱾ ᱟᱫᱚ ᱱᱚᱣᱟ ᱫᱚ ᱢᱩᱪᱟᱹᱫ ᱨᱮᱱᱟᱜ ᱥᱟᱨᱪᱟ ᱠᱟᱠᱚ ᱡᱚᱠᱷᱮᱭᱟᱜ ᱢᱩᱪᱟᱹᱫ ᱩᱛᱟᱹᱨ᱾ ᱡᱚᱦᱟᱨ ᱜᱚᱸᱥᱟᱭ ᱫᱷᱚᱨᱚᱢ ᱢᱟᱨᱟᱝ ᱵᱩᱨᱩ, ᱱᱮᱱ ᱫᱚ ᱡᱚᱢ ᱵᱤᱴᱚᱞ ᱧᱩᱛᱩᱢ ᱛᱮ ᱥᱤᱢ ᱯᱤᱭᱮ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱛᱮ ᱞᱟᱜᱟᱜ ᱟᱢ᱾ ᱫᱮᱱ ᱫᱚ ᱤᱲᱤᱡ ᱠᱚ ᱤᱲᱤᱡ ᱠᱚ ᱤᱲᱤᱡ ᱠᱚ ᱯᱟᱯ ᱠᱚ ᱯᱟᱛᱚᱠ ᱠᱚ ᱩᱢ ᱜᱤᱰᱤ ᱛᱟᱢ ᱜᱤᱰᱤᱭᱟᱢ᱾ ᱡᱤᱣᱤ ᱨᱮ, ᱦᱚᱲᱢᱚ ᱨᱮ ᱡᱤᱣᱤ ᱫᱚ ᱦᱚᱲᱢᱚ ᱫᱚ ᱯᱷᱟᱨᱪᱟ ᱠᱟᱜ ᱟᱢ᱾ ᱫᱷᱚᱨᱚᱢ ᱰᱟᱦᱟᱨ ᱛᱮ ᱟᱹᱜᱩ ᱠᱟᱜ ᱛᱟᱞᱟ ᱠᱟᱜ ᱟᱢ᱾ ᱞᱟᱹᱣᱡᱷᱟᱹᱣ ᱯᱟᱹᱣᱡᱷᱟᱹᱣ ᱠᱚ ᱟᱛᱚᱢ ᱠᱟᱜ ᱥᱟᱦᱟ ᱠᱟᱜ ᱟᱢ᱾ ᱡᱚᱦᱟᱨ᱾ ᱢᱟ, ᱱᱚᱣᱟ ᱫᱚ ᱥᱟᱨᱱᱟ ᱫᱷᱚᱨᱚᱢ ᱵᱟᱸᱠᱷᱮᱲ ᱯᱚᱛᱚᱵ ᱠᱟᱱ ᱫᱷᱚᱨᱢᱚ ᱚᱞ ᱜᱮ ᱜᱩᱨᱩ ᱜᱚᱢᱠᱮ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ ᱚᱞ ᱟᱠᱟᱫ, ᱤᱧ ᱚᱱᱟᱧ ᱯᱨᱚᱪᱟᱨᱮᱫ ᱱᱚᱣᱟ ᱵᱮᱝᱜᱚᱞ ᱯᱚᱱᱚᱛ ᱠᱷᱚᱱ᱾ ᱢᱟ ᱥᱟᱱᱟᱢ ᱠᱚᱜᱮ ᱮᱸᱜᱟᱧ ᱠᱚ ᱟᱯᱟᱧ ᱠᱚ ᱡᱟᱦᱟᱸ ᱠᱚᱨᱮ ᱮᱛᱚᱢ ᱠᱚ ᱧᱮᱞ ᱮᱱᱠᱷᱟᱱ ᱧᱮᱞ ᱥᱚᱡᱷᱮ ᱛᱟᱵᱚᱱ ᱯᱮ᱾ ᱡᱚᱦᱟᱨ ᱥᱟᱱᱟᱢ ᱠᱚᱜᱮ ᱥᱟᱲᱟ ᱥᱮᱫ ᱡᱚᱦᱟᱨ᱾